ᱯᱤᱮᱢ ᱟᱣᱟᱥ ᱭᱳᱡᱚᱱᱟ ᱞᱟᱵᱷᱩᱠ ᱠᱚ ᱞᱟᱹᱜᱤᱫ ᱠᱟᱱᱟ᱾ ᱟᱵᱮᱱᱟᱜ ᱢᱤᱫ ᱜᱟᱹᱞᱛᱤ ᱛᱮ ᱟᱵᱮᱱᱟᱜ ᱠᱷᱟᱛᱟ ᱠᱷᱚᱱ ᱯᱚᱭᱥᱟ ᱠᱷᱟᱹᱞᱤ ᱩᱛᱟᱹᱨᱚᱜ ᱛᱟᱵᱮᱱᱟ᱾ ᱪᱮᱫ ᱠᱟᱱᱟ ᱚᱱᱟ ᱢᱤᱫ ᱜᱟᱹᱞᱛᱤ ᱟᱨ ᱚᱱᱟ ᱜᱟᱹᱞᱛᱤ ᱵᱟᱝ ᱠᱚᱨᱟᱣ ᱪᱟᱹᱦᱤ? ᱱᱚᱣᱟ ᱵᱷᱤᱰᱤᱭᱳ ᱨᱮᱵᱮᱱ ᱵᱟᱲᱟᱭᱟ ᱠᱤ ᱟᱹᱠᱷᱤᱨ ᱚᱱᱠᱟᱱ ᱜᱟᱹᱞᱛᱤ ᱪᱮᱫ ᱞᱮᱠᱟ ᱜᱟᱹᱞᱛᱤ ᱟᱵᱮᱱ ᱵᱟᱵᱮᱱ ᱠᱚᱨᱟᱣᱟ᱾ ᱢᱟ ᱛᱚᱵᱮ ᱠᱷᱟᱱ ᱵᱷᱤᱰᱤᱭᱳ ᱞᱟᱦᱟ ᱥᱮᱫ᱾ ᱭᱟᱱᱤ ᱯᱤᱮᱢ ᱟᱣᱟᱥ ᱭᱳᱡᱚᱱᱟ, ᱭᱟᱱᱤ ᱯᱨᱚᱫᱷᱟᱱ ᱢᱚᱱᱛᱨᱤ ᱟᱣᱟᱥ ᱭᱳᱡᱚᱱᱟ ᱨᱮᱱ ᱞᱟᱵᱷᱩᱠ ᱠᱚ ᱥᱟᱵᱫᱷᱟᱱ ᱛᱟᱦᱮᱱ ᱨᱮᱭᱟᱜ ᱠᱟᱛᱷᱟ ᱫᱚ ᱱᱚᱝᱠᱟ ᱠᱟᱱᱟ ᱠᱤ ᱱᱮᱛᱟᱨ ᱟᱵᱚ ᱞᱮᱠᱟᱱ ᱨᱮᱸᱜᱮᱡ ᱦᱚᱲ ᱪᱮᱛᱟᱱ ᱨᱮ ᱥᱟᱭᱵᱟᱨ ᱟᱯᱨᱟᱫᱷᱤ ᱱᱚᱡᱚᱨ ᱢᱮᱱᱟᱜ ᱛᱟᱠᱚᱣᱟ᱾ ᱥᱟᱭᱵᱟᱨ ᱟᱯᱨᱟᱫᱷᱤ ᱢᱚᱛᱞᱚᱵ ᱠᱤ ᱩᱱᱠᱩ ᱚᱱᱞᱟᱭᱤᱱ ᱛᱮ ᱟᱵᱮᱱᱟᱜ ᱠᱩᱪ ᱰᱟᱴᱟ ᱠᱚ ᱦᱟᱛᱟᱣᱟ, ᱡᱮᱭᱥᱮ ᱢᱳᱵᱟᱭᱤᱞ ᱱᱚᱢᱵᱚᱨ, ᱟᱨ ᱟᱵᱮᱱᱟᱜ ᱯᱚᱭᱥᱟ ᱠᱚ ᱜᱟᱭᱮᱵ ᱩᱛᱟᱹᱨ ᱛᱟᱵᱮᱱᱟ᱾ ᱟᱵᱮᱱ ᱵᱟᱲᱟᱭ ᱦᱚᱸ ᱵᱟᱵᱮᱱ ᱫᱟᱲᱮᱭᱟᱜᱼᱟ ᱟᱹᱞᱤᱧᱟᱜ ᱯᱚᱭᱥᱟ ᱪᱤᱠᱟᱹ ᱞᱮᱠᱟᱛᱮ ᱜᱟᱭᱮᱵ ᱮᱱᱟ᱾ ᱩᱱᱠᱩ ᱫᱚ ᱥᱟᱭᱵᱟᱨ ᱠᱨᱟᱭᱤᱢ ᱠᱚ ᱢᱮᱛᱟ ᱠᱚᱣᱟ, ᱥᱟᱭᱵᱟᱨ ᱟᱯᱨᱟᱫᱷᱤ᱾ ᱛᱚ ᱩᱱᱠᱩᱣᱟᱜ ᱱᱚᱡᱚᱨ ᱟᱹᱛᱩ ᱟᱹᱛᱩ ᱡᱟᱦᱟᱸ ᱯᱤᱮᱢ ᱟᱣᱟᱥ ᱠᱚ ᱧᱟᱢ ᱟᱠᱟᱫᱟ, ᱩᱱᱠᱩᱣᱟᱜ ᱱᱚᱡᱚᱨ ᱢᱮᱱᱟᱜᱼᱟ᱾ ᱜᱨᱟᱢᱤᱱ ᱪᱷᱮᱛᱨᱚ ᱨᱮᱫᱚ ᱵᱟᱲᱟᱭ ᱜᱮᱭᱟ ᱵᱚ ᱠᱤ ᱟᱵᱚ ᱨᱮᱸᱜᱮᱡ ᱦᱚᱲ ᱢᱮᱱᱟᱜ ᱵᱚᱣᱟ, ᱟᱱᱯᱟᱲ ᱜᱮᱭᱟ ᱵᱚᱱ, ᱟᱵᱚ ᱫᱚ ᱛᱷᱚᱲᱟ ᱜᱟᱱ ᱞᱟᱞᱚᱪ ᱠᱚ ᱮᱢᱟ ᱵᱚᱣᱟ, ᱛᱚ ᱛᱩᱨᱟᱹᱱᱛ ᱩᱱᱠᱩᱣᱟᱜ ᱠᱟᱛᱷᱟ ᱨᱮᱵᱚᱱ ᱦᱤᱡᱩᱜᱼᱟ ᱟᱨ ᱩᱱᱠᱩ ᱡᱟᱦᱟᱸ ᱞᱮᱠᱟ ᱠᱚ ᱢᱮᱱᱟ ᱚᱱᱟ ᱜᱮᱵᱚᱱ ᱚᱱᱠᱟ ᱵᱚᱱ ᱠᱟᱹᱢᱤᱭᱟ᱾ ᱚᱱᱠᱟ ᱜᱮ ᱱᱮᱛᱟᱨ ᱠᱩᱪ ᱪᱮᱫ ᱞᱮᱠᱟ ᱠᱚ ᱠᱟᱹᱢᱤᱭᱮᱫᱟ ᱚᱱᱟ ᱵᱟᱨᱮᱛᱮᱧ ᱞᱟᱹᱭ ᱟᱵᱮᱱ ᱠᱟᱱᱟ᱾ ᱡᱮᱭᱥᱮ ᱠᱤ ᱦᱤᱡᱩᱜ ᱟᱠᱚ, ᱢᱮᱱᱟᱠᱚ ᱠᱤ ᱟᱹᱞᱤᱧ ᱵᱤᱰᱤᱳ ᱠᱩᱞ ᱟᱠᱟᱫ ᱞᱤᱧᱟᱹᱭ, ᱟᱹᱞᱤᱧ ᱫᱚ ᱡᱤᱭᱳ ᱴᱮᱜᱽ ᱞᱟᱹᱜᱤᱫ ᱞᱤᱧ ᱦᱮᱡ ᱟᱠᱟᱱᱟ, ᱡᱟᱦᱟᱸ ᱯᱨᱚᱫᱷᱟᱱ ᱢᱚᱱᱛᱨᱤ ᱟᱣᱟᱥ ᱵᱮᱱ ᱧᱟᱢ ᱟᱠᱟᱫᱟ ᱚᱱᱟ ᱨᱮᱭᱟᱜ ᱟᱹᱞᱤᱧ ᱡᱤᱭᱳ ᱴᱮᱜᱽ ᱛᱟᱵᱮᱱᱟᱞᱤᱧ᱾ ᱛᱚ ᱠᱤ ᱠᱩᱞᱤ ᱵᱮᱱᱟ ᱠᱤᱱ ᱠᱤ ᱟᱹᱠᱷᱤᱨ ᱟᱵᱮᱱ ᱫᱚ ᱚᱠᱟ ᱠᱷᱚᱱ ᱵᱮᱱ ᱦᱮᱡ ᱟᱠᱟᱱᱟ? ᱛᱚ ᱢᱮᱱᱟ ᱠᱤ ᱟᱹᱞᱤᱧ ᱫᱚ ᱵᱞᱚᱠ ᱠᱷᱚᱱ ᱵᱤᱰᱤᱳᱭ ᱠᱩᱞ ᱟᱠᱟᱫ ᱞᱤᱧᱟᱹ ᱠᱤ ᱟᱹᱞᱤᱧ ᱫᱚ ᱱᱚᱣᱟ ᱡᱤᱭᱳ ᱴᱮᱜᱽ ᱨᱮ ᱥᱟᱱᱟᱢ ᱠᱷᱚᱱ ᱢᱟᱲᱟᱝ ᱨᱮ ᱟᱫᱷᱟᱨ ᱱᱟᱢᱵᱟᱨ ᱪᱟᱹᱦᱤ, ᱭᱟᱱᱤ ᱟᱫᱷᱟᱨ ᱠᱟᱨᱰ ᱪᱟᱹᱦᱤ, ᱟᱨ ᱩᱥᱠᱮ ᱵᱟᱫ ᱢᱳᱵᱟᱭᱤᱞ ᱱᱟᱢᱵᱟᱨ᱾ ᱟᱵᱮᱱ ᱟᱫᱷᱟᱨ ᱠᱟᱨᱰ ᱟᱨ ᱢᱳᱵᱟᱭᱤᱞ ᱱᱟᱢᱵᱟᱨ ᱯᱷᱟᱴᱟᱯᱷᱟᱴ ᱵᱮᱱ ᱟᱹᱜᱩᱣᱟᱭᱟ᱾ ᱚᱱᱟ ᱚᱠᱛᱚ ᱩᱱᱤ ᱫᱚ ᱞᱮᱯᱴᱚᱯ ᱟᱨ ᱟᱵᱮᱱᱟᱜ ᱡᱟᱦᱟᱸ ᱚᱲᱟᱜ ᱨᱮᱭᱟᱜ ᱯᱷᱳᱴᱳ, ᱮᱲᱮᱭᱟᱜ ᱜᱮ ᱦᱟᱛᱟᱣ ᱠᱮᱫ ᱜᱮ ᱯᱷᱳᱴᱳ, ᱟᱨ ᱟᱵᱮᱭᱟᱜ ᱟᱯᱱᱟᱨ ᱠᱚᱢᱯᱤᱭᱩᱴᱟᱨ ᱨᱮ ᱮᱠᱟᱭ ᱨᱮ ᱠᱩᱪ ᱯᱨᱚᱥᱮᱥ ᱮ ᱪᱟᱹᱞᱩ ᱫᱷᱚᱨᱟᱣ ᱮᱱ ᱜᱮ᱾ ᱟᱨ ᱩᱱᱠᱩᱣᱟᱜ ᱦᱟᱭ ᱥᱯᱤᱰ ᱤᱱᱴᱟᱨᱱᱮᱴ ᱛᱟᱦᱮᱱ ᱠᱟᱱᱟ, ᱪᱟᱦᱮ ᱥᱞᱳ ᱦᱚᱸ ᱛᱟᱦᱮᱱ ᱠᱟᱱᱟ, ᱞᱮᱠᱤᱱ ᱯᱩᱨᱟᱹ ᱛᱮᱭᱟᱨᱤ ᱠᱮ ᱥᱟᱛᱷ ᱠᱚ ᱦᱤᱡᱩᱜ ᱠᱟᱱᱟ ᱟᱨ ᱯᱩᱨᱟᱹ ᱞᱤᱥᱴ ᱠᱮ ᱥᱟᱛᱷ ᱠᱚ ᱦᱤᱡᱩᱜ ᱠᱟᱱᱟ᱾ ᱟᱵᱮᱱᱟᱜ ᱟᱫᱷᱟᱨ ᱠᱟᱨᱰ ᱟᱨ ᱟᱫᱷᱟᱨ ᱱᱚᱢᱵᱚᱨ ᱡᱮᱭᱥᱮ ᱩᱱᱤ ᱰᱟᱞᱟᱣᱟᱭ, ᱛᱚ ᱟᱵᱮᱱᱟᱜ ᱢᱳᱵᱟᱭᱤᱞ ᱨᱮ ᱳᱴᱤᱯᱤ ᱛᱟᱦᱮᱱ ᱠᱟᱱᱟ, ᱚᱱᱟ ᱢᱳᱵᱟᱭᱤᱞ ᱢᱳᱵᱟᱭᱤᱞ ᱫᱚ ᱟᱵᱮᱱ ᱚᱴᱳᱢᱮᱴᱤᱠ ᱩᱱᱤ ᱴᱷᱮᱱ ᱛᱟᱦᱮᱱ ᱠᱟᱱᱟ, ᱩᱱᱤᱭᱟᱜ ᱛᱤᱨᱮ᱾ ᱛᱚ ᱚᱱᱟ OTP ᱡᱟᱵ ᱦᱤᱡᱩᱜ ᱠᱟᱱᱟ ᱟᱵᱮᱱᱟᱜ ᱢᱳᱵᱟᱭᱤᱞ ᱨᱮ, ᱛᱚ ᱚᱱᱟ OTP submit ᱠᱟᱛᱮ ᱟᱵᱮᱱᱟᱜ ᱠᱷᱟᱛᱟ ᱨᱮᱭᱟᱜ ᱯᱚᱭᱥᱟ ᱛᱩᱨᱟᱹᱱᱛ ᱟᱭᱟᱜ ᱮᱠᱟᱣᱩᱱᱴ ᱨᱮ ᱴᱨᱟᱱᱥᱯᱷᱟᱨ ᱫᱟᱭ᱾ ᱟᱵᱮᱱ ᱫᱚ ᱥᱚᱪᱟᱣ ᱫᱟᱵᱮᱱ ᱠᱤ ᱟᱹᱞᱤᱧᱟᱜ ᱚᱲᱟᱜ ᱨᱮᱭᱟᱜ ᱡᱤᱭᱳ ᱴᱮᱜᱽ ᱫᱟᱭ, ᱞᱮᱠᱤᱱ ᱩᱱᱤ ᱟᱞᱟᱜᱽ ᱯᱨᱚᱥᱮᱥ ᱟᱵᱮᱱᱟᱜ ᱮᱠᱟᱣᱩᱱᱴ ᱠᱷᱚᱱ ᱯᱚᱭᱥᱟᱭ ᱚᱰᱚᱝ ᱤᱫᱤᱭᱮᱫ ᱛᱟᱵᱮᱱᱟ, ᱚᱱᱟ ᱫᱚ ᱟᱵᱮᱱ ᱵᱟᱵᱮᱱ ᱵᱟᱲᱟᱭ ᱫᱟᱲᱮᱭᱟᱜ ᱠᱟᱱᱟ᱾ ᱱᱚᱝᱠᱟ ᱜᱮ ᱟᱭᱢᱟ ᱜᱷᱚᱴᱱᱟ ᱜᱷᱟᱴᱟᱜ ᱠᱟᱱᱟ᱾ ᱟᱨ ᱥᱟᱵᱫᱷᱟᱱ ᱛᱟᱦᱮᱱ ᱨᱮᱭᱟᱜ ᱠᱟᱛᱷᱟ ᱛᱟᱦᱮᱱ ᱠᱟᱱᱟ ᱠᱤ ᱟᱵᱮᱱ ᱱᱚᱝᱠᱟ ᱜᱮ ᱠᱳᱭ ᱵᱷᱤ ᱟᱜᱟᱨ ᱡᱤᱭᱳ ᱴᱮᱜᱽ ᱠᱚ ᱦᱤᱡᱩᱜ ᱠᱟᱱᱟ, ᱛᱚ ᱟᱵᱮᱱ ᱩᱱᱠᱩᱣᱟᱜ ᱡᱷᱟᱸᱥᱟ ᱨᱮ ᱟᱞᱚᱵᱮᱱ ᱯᱟᱲᱟᱜᱼᱟ᱾ ᱟᱵᱮᱱ ᱵᱟᱲᱟᱭ ᱜᱮᱭᱟᱵᱮᱱ ᱠᱤ ᱯᱨᱚᱛᱮᱠ ᱵᱟᱨ ᱡᱟᱦᱟᱸᱭ ᱵᱤᱥᱣᱟᱥ ᱦᱚᱲ ᱠᱟᱱᱟᱭ, ᱩᱱᱤᱜᱮ ᱟᱵᱮᱱᱟᱜ ᱡᱤᱭᱳ ᱴᱮᱜᱽ ᱮᱫ ᱛᱟᱵᱮᱱᱟᱭ᱾ ᱚᱱᱟ ᱠᱟᱹᱛᱮ ᱟᱱᱡᱟᱱ ᱦᱚᱲ ᱥᱟᱞᱟᱜ ᱫᱚ ᱠᱟᱵᱷᱤ ᱵᱷᱤ ᱟᱵᱮᱱ ᱟᱫᱷᱟᱨ ᱠᱟᱨᱰ ᱟᱨ ᱢᱳᱵᱟᱭᱤᱞ ᱱᱚᱢᱵᱚᱨ ᱫᱚ ᱟᱞᱚᱵᱮᱱ ᱮᱢᱟ ᱠᱚᱣᱟ᱾ ᱟᱨ ᱢᱳᱵᱟᱭᱤᱞ ᱱᱚᱢᱵᱚᱨ ᱫᱚ ᱮᱢ ᱜᱮ ᱵᱟᱝ ᱪᱟᱹᱦᱤ, ᱠᱟᱦᱮ ᱠᱤ ᱚᱱᱟᱨᱮ ᱵᱚᱦᱩᱛ ᱮᱭᱥᱟ ᱪᱤᱡᱽ ᱟᱵᱮᱱᱟᱜ ᱛᱟᱦᱮᱱ ᱠᱟᱱᱟ᱾ ᱟᱵᱮᱱᱟᱜ OTP mistake ᱛᱮ ᱡᱟᱦᱟᱸᱭ ᱵᱷᱮᱡᱟᱣ ᱮᱫᱟ, ᱟᱜᱟᱨ ᱚᱱᱟ ᱜᱟᱹᱞᱛᱤ ᱛᱮ ᱩᱱᱤ ᱰᱟᱞᱟᱣ ᱠᱮᱫᱟᱭ, ᱛᱚ ᱟᱵᱮᱱᱟᱜ ᱯᱚᱭᱥᱟ ᱨᱮᱭᱟᱜ ᱥᱟᱱᱟᱢ ᱠᱷᱟᱛᱟ ᱨᱮᱭᱟᱜ ᱯᱚᱭᱥᱟ ᱥᱟᱱᱟᱢ ᱪᱟᱵᱟ ᱩᱛᱟᱹᱨᱚᱜ ᱛᱟᱵᱮᱱᱟ᱾ ᱟᱨ ᱚᱱᱟ ᱥᱟᱶ ᱥᱟᱶᱛᱮ ᱠᱤ ᱵᱮᱝᱠ ᱣᱟᱞᱟ ᱠᱟᱵᱷᱤ ᱵᱷᱤ ᱟᱵᱮᱱᱟᱜ ᱡᱟᱦᱟᱸ ᱯᱟᱨᱥᱚᱱᱟᱞ ᱮᱠᱟᱣᱩᱱᱴ ᱵᱟᱨᱮᱛᱮ ᱠᱟᱵᱷᱤ ᱵᱷᱤ ᱵᱟᱭ ᱯᱩᱪᱷᱛᱟᱪᱷ ᱵᱮᱱᱟ᱾ ᱟᱜᱟᱨ ᱟᱵᱮᱱᱟᱜ ᱢᱳᱵᱟᱭᱤᱞ ᱨᱮ ᱡᱩᱫᱤ ᱢᱤᱥᱴᱮᱠ ᱛᱮ ᱡᱟᱦᱟᱸᱭ ᱢᱮᱛᱟ ᱵᱮᱱᱟᱭ ᱯᱷᱳᱱ ᱠᱟᱛᱮ ᱠᱤ ᱟᱵᱮᱱᱟᱜ, ᱡᱮᱭᱥᱮ ᱠᱤ ᱠᱟᱵᱷᱤ ᱠᱟᱵᱷᱤ ᱦᱩᱭᱩᱜ ᱠᱟᱱᱟ ᱠᱤ ᱟᱵᱮᱱᱟᱜ ᱢᱳᱵᱟᱭᱤᱞ ᱱᱚᱢᱵᱚᱨ ᱨᱮ ᱨᱤᱝᱚᱜ ᱠᱟᱱᱟ ᱟᱨ ᱢᱮᱱᱫᱟᱭ ᱠᱤ ᱟᱹᱞᱤᱧ ᱫᱚ ᱵᱮᱝᱠ ᱨᱮᱱ ᱢᱮᱱᱮᱡᱟᱨ ᱞᱤᱧ ᱨᱚᱲ ᱮᱫᱟ, ᱟᱵᱮᱱᱟᱜ ATM ᱵᱚᱱᱫᱚᱜᱼᱟ ᱟᱨ ᱵᱚᱱᱫᱚᱜ ᱛᱟᱵᱮᱱᱟ, ᱚᱱᱟ ᱞᱟᱦᱟᱨᱮ ᱟᱵᱮᱱ ᱫᱚ ᱡᱚᱞᱫᱤ ᱥᱮ ᱡᱚᱞᱫᱤ ᱟᱯᱰᱮᱴ ᱵᱮᱱ᱾ ᱩᱱ ᱫᱚ ᱟᱵᱮᱱ ᱵᱮᱱ ᱢᱮᱱᱫᱟ ᱠᱤ ᱪᱮᱫ ᱪᱤᱠᱟᱹ ᱦᱩᱭᱩᱜᱼᱟ? ᱩᱱᱨᱮ ᱩᱱᱤ ᱢᱮᱛᱟ ᱵᱮᱱ ᱠᱟᱱᱟ ᱠᱤ ᱟᱵᱮᱱᱟᱜ ᱟᱹᱞᱤᱧ ᱱᱚᱰᱮ ᱠᱷᱚᱡ ᱜᱮᱞᱤᱧ ᱟᱯᱰᱮᱴ ᱠᱟᱛᱟ ᱵᱮᱱ ᱠᱟᱱᱟ᱾ ᱟᱨ ᱟᱯᱰᱮᱴ ᱨᱮ ᱟᱵᱮᱱ ᱢᱮᱛᱟ ᱵᱮᱱᱟ ᱠᱤ ᱟᱹᱞᱤᱧ ᱢᱤᱫᱴᱮᱡ SMS ᱪᱟᱞᱟᱣ ᱮᱱᱟ, ᱚᱱᱟ SMS ᱤᱧ ᱞᱟᱹᱭ ᱵᱮᱱ, ᱭᱟᱱᱤ ᱟᱵᱮᱱᱟᱜ OTP ᱨᱮᱭᱟᱜ ᱢᱮᱥᱮᱡᱽ ᱠᱷᱚᱭ ᱵᱮᱱᱟ᱾ ᱚᱱᱟ OTP ᱡᱮᱭᱥᱮ ᱵᱮᱱ ᱮᱢᱟᱭᱟ, ᱛᱚ ᱟᱵᱮᱱᱟᱜ ᱠᱷᱟᱛᱟ ᱦᱚᱸ ᱥᱟᱯᱷ ᱦᱩᱭ ᱫᱟᱲᱮᱭᱟᱜᱼᱟ᱾ ᱚᱱᱟᱛᱮ ᱡᱤᱛᱱᱟ ᱵᱷᱤ ᱜᱟᱛᱮ ᱠᱚ, ᱵᱚᱭᱦᱟ ᱠᱚ, ᱢᱤᱥᱤ ᱠᱚ, ᱡᱟᱦᱟᱸᱭ ᱜᱮ ᱱᱚᱣᱟ ᱵᱷᱤᱰᱤᱭᱳ ᱯᱮ ᱧᱮᱞ ᱮᱫᱟ, ᱩᱱᱠᱩ ᱞᱟᱹᱜᱤᱫ ᱱᱚᱣᱟ ᱱᱤᱦᱟᱹᱛᱤ ᱡᱚᱨᱩᱨᱤ ᱠᱟᱱᱟ ᱠᱤ ᱢᱳᱵᱟᱭᱤᱞ ᱱᱟᱢᱵᱟᱨ ᱨᱮ OTP ᱪᱟᱦᱮ ᱠᱳᱭ ᱵᱷᱤ SMS ᱠᱚ ᱠᱷᱚᱭ ᱵᱮᱱᱟ, ᱛᱚ ᱮᱠᱫᱚᱢ ᱟᱞᱚᱵᱮᱱ ᱮᱢᱟ ᱠᱚᱣᱟ, ᱵᱟᱠᱷᱟᱡ ᱟᱵᱮᱱᱟᱜ ᱵᱮᱝᱠ ᱠᱷᱟᱛᱟ ᱠᱷᱟᱹᱞᱤ ᱦᱩᱭ ᱥᱟᱠᱟᱜᱼᱟ᱾ ᱟᱨ PM Awas ᱡᱟᱦᱟᱸ ᱭᱳᱡᱽᱱᱟ ᱨᱮᱭᱟᱜ ᱞᱟᱵᱷᱩᱠ ᱠᱚ ᱢᱮᱱᱟᱜ ᱠᱚᱣᱟ, ᱩᱱᱠᱩ ᱞᱟᱹᱜᱤᱫ ᱱᱚᱣᱟ ᱠᱚ ᱟᱹᱰᱤ ᱡᱟᱹᱨᱩᱨᱤ, ᱪᱟᱦᱮ ᱥᱟᱱᱟᱢ ᱦᱚᱲ ᱞᱟᱹᱜᱤᱫ ᱜᱮ ᱱᱚᱣᱟ ᱟᱹᱰᱤ ᱡᱟᱹᱨᱩᱨᱤ ᱠᱟᱱᱟ᱾ ᱚᱱᱟ ᱥᱟᱶ ᱥᱟᱶᱛᱮ PM Awas ᱡᱟᱦᱟᱸ ᱟᱹᱞᱤᱧ ᱧᱮᱞ ᱫᱟᱲᱮᱭᱟᱜ ᱠᱟᱱᱟ ᱵᱮᱱ ᱥᱠᱨᱤᱱ ᱨᱮ, कि जियो टैग के नाम पर आधा दर्जन से अधिक लाभुकों के खाते से उड़ाए गए पैसा। ᱭᱟᱱᱤ ᱱᱚᱣᱟ ᱫᱚ ᱪᱟᱥ ᱯᱨᱚᱠᱷᱚᱸᱰ ᱨᱮᱭᱟᱜ ᱠᱟᱛᱷᱟ ᱠᱟᱱᱟ᱾ गरीब के घर पर साइबर ठगों की नज़र, PM Awas योजना के लाभुक से ठगी। ᱟᱹᱞᱤᱧ ᱱᱚᱣᱟ ᱛᱷᱚᱲᱟ ᱜᱟᱱ ᱟᱯᱮ ᱠᱚ ᱵᱟᱲᱟᱭ ᱦᱚᱪᱚᱭᱮᱫ ᱯᱮᱭᱟ ᱠᱤ ᱪᱮᱫ ᱞᱮᱠᱟ ᱯᱚᱭᱥᱟ ᱠᱚ ᱴᱷᱟᱠᱟᱣ ᱮᱫᱟ᱾ ᱱᱚᱣᱟ ᱫᱚ ᱪᱟᱥ ᱯᱨᱚᱠᱷᱚᱸᱰ ᱨᱮᱭᱟᱜ ᱠᱟᱱᱟ, 19 ᱛᱟᱹᱨᱤᱠᱷ, 19 ᱡᱟᱱᱩᱣᱟᱨᱤ 2023 ᱨᱮᱭᱟᱜ ᱯᱮᱯᱟᱨ ᱟᱯᱰᱮᱴ ᱨᱮ ᱮᱢ ᱠᱟᱫᱟᱭ᱾ 11 नवंबर 2023 ᱠᱷᱚᱱ 17 जनवरी के बीच की निकासी, ᱭᱟᱱᱤ ᱤᱱᱟᱹᱜ ᱫᱷᱟᱹᱵᱤᱡ ᱥᱟᱭᱵᱟᱨ ᱠᱨᱟᱭᱤᱢ ᱡᱤᱛᱱᱟ ᱠᱚ ᱚᱯᱨᱟᱫᱷ ᱟᱠᱟᱫᱟ, ᱩᱱᱠᱩ ᱠᱚ ᱯᱚᱭᱥᱟ ᱠᱚ ᱩᱰᱩᱝ ᱠᱟᱫᱟ᱾ ᱱᱚᱰᱮ ᱫᱚ ᱪᱟᱥ प्रखंड के ऐसे आधा दर्जन से अधिक PM Awas लाभुक के बैंक खाते से साइबर ठगों ने पैसे उड़ाए। लाभुक के संबंधित थाने में शिकायत की, पर कोई कार्रवाई नहीं की गई। ताज़ा मामला नारायणपुर गांव का है। ᱭᱟᱱᱤ 17 ᱛᱟᱹᱨᱤᱠᱷ ᱨᱮ ᱜᱷᱚᱴᱱᱟ ᱜᱷᱚᱴᱟᱣ ᱞᱮᱱᱟ, ᱡᱟᱦᱟᱸ 17 ᱡᱟᱱᱩᱣᱟᱨᱤ ᱨᱮᱭᱟᱜ ᱛᱟᱡᱟ ᱜᱷᱚᱴᱱᱟ ᱠᱟᱱᱟ᱾ यहाँ के सरिता देवी के बैंक खाते में से 20,000 रुपये 17 जनवरी को ठगी से निकाल लिए। सरिता का खाता इंडियन ओवरसीज बैंक के बहादुरपुर शाखा में है। लाभुक ने संबंधित थाने व प्रखंड कार्यालय में सूचना दी। किस्त पैसे खाते से निकल जाने के कारण लाभुक आवास का निर्माण कार्य नहीं कर पा रहा है। ठगी के ये मामले चास मुफस्सिल और पिंडराजोरा थाना क्षेत्र के हैं। बाकी पेज 11। ᱞᱟᱥᱴ ᱯᱮᱡᱽ ᱨᱮᱵᱚᱱ ᱧᱮᱞ ᱮᱫᱟ, गरीब के घर इन लाभुक के खाते से निकाले पैसे। साइबर ठग का आधा दर्जन PM आवास के लाभुक के बैंक खाते से 1,30,000 रुपये निकालने में कामयाब रहे। जानकारी के अनुसार टुकरा की सेंदरी देवी के बैंक ऑफ इंडिया पिंडराजोरा शाखा के खाते से 30,000 रुपये, पोखरा की आशा देवी बैंक ऑफ इंडिया पिंडराजोरा शाखा के खाते से 20,000, पुंडरा निवासी कुंती देवी के कि इंडियन बैंक पुन राजरा शाखा के खाते से 20,000 रुपये नारायण निवासी सरिता देवी इंडियन ओवरसीज बैंक बहादुरपुर शाखा के खाते से 20,000 कोलवेदी निवासी चंपा देवी के बैंक ऑफ इंडिया मामर कुदर शाखा के खाते से 20,000 कुम्हारी निवासी राघव राय के बैंक ऑफ इंडिया चिकसिया शाखा के खाते से 20,000 रुपया। यह निकासी 11 नवंबर 2022 से 17 जनवरी 2023 के बीच घटना घटी। ᱱᱚᱜᱼᱚ ᱱᱚᱝᱠᱟ ᱠᱚ ᱜᱷᱚᱴᱱᱟ ᱡᱟᱦᱟᱸ BDO ᱥᱟᱦᱮᱵᱽ ᱱᱮ ᱵᱷᱮᱡᱟ ᱦᱟᱭ, ᱱᱚᱣᱟ ᱠᱚ ᱠᱟᱛᱷᱟ ᱢᱮᱱ ᱠᱟᱛᱮ ᱡᱟᱦᱟᱸ ᱟᱹᱞᱤᱧ ᱱᱚᱣᱟ ᱠᱚᱞᱤᱧ ᱞᱟᱦᱟ ᱨᱮᱞᱤᱧ ᱵᱟᱲᱟᱭ ᱦᱚᱪᱚ ᱯᱮᱭᱟ, ᱚᱱᱟ ᱠᱚ ᱠᱟᱛᱷᱟ ᱜᱮ ᱱᱚᱣᱟ ᱚᱞ ᱟᱠᱟᱫᱟᱭ᱾ ᱛᱚ ᱜᱟᱛᱮ ᱠᱚ, ᱡᱟᱦᱟᱸ ᱜᱮ ᱟᱜᱟᱨ ᱱᱚᱝᱠᱟ ᱠᱳᱭ ᱵᱷᱤ ᱡᱩᱫᱤ ᱟᱯᱮ ᱠᱚ ᱚᱲᱟᱜ ᱨᱮᱠᱚ ᱦᱤᱡᱩᱜ ᱠᱟᱱᱟ, ᱛᱚ ᱩᱱᱠᱩᱣᱟᱜ ᱠᱟᱛᱷᱟ ᱛᱮ ᱟᱞᱚ ᱯᱮ ᱯᱟᱹᱛᱭᱟᱹᱜᱼᱟ᱾ ᱡᱟᱦᱟᱸᱭ ᱯᱮ ᱩᱨᱩᱢᱮ ᱠᱟᱱᱟ, ᱩᱯᱨᱩᱢᱮ ᱠᱟᱱᱟ, ᱩᱱᱠᱩ ᱴᱷᱮᱱ ᱠᱷᱚᱱ ᱜᱮ ᱡᱤᱭᱳ ᱴᱮᱜᱽ ᱦᱚᱪᱚᱭ ᱛᱟᱵᱚᱱ ᱯᱮ᱾ ᱟᱨ ᱚᱱᱟ ᱥᱟᱶ ᱥᱟᱶᱛᱮ ᱟᱨᱚ ᱢᱩᱪᱟᱹᱫ ᱨᱮ ᱢᱤᱫᱴᱮᱡ, ᱠᱟᱵᱷᱤ ᱵᱷᱤ ᱢᱳᱵᱟᱭᱤᱞ ᱨᱮ OTP ᱟᱞᱚ ᱯᱮ ᱮᱢᱟ ᱠᱚᱣᱟ᱾ ᱟᱨ ᱵᱮᱝᱠ ᱧᱩᱛᱩᱢ ᱛᱮ ᱡᱩᱫᱤ ᱡᱟᱦᱟᱸᱭ ᱠᱚ ᱯᱷᱳᱱ ᱟᱯᱮᱭᱟ, ᱩᱱᱠᱩᱣᱟᱜ ᱠᱟᱛᱷᱟ ᱫᱚ ᱟᱞᱚ ᱯᱮ ᱯᱟᱹᱛᱭᱟᱹᱜᱼᱟ᱾ ᱟᱜᱟᱨ ᱵᱮᱝᱠ ᱨᱮᱭᱟᱜ ᱠᱳᱭ ᱵᱷᱤ ᱜᱟᱲᱵᱟᱲᱤ ᱦᱩᱭᱩᱜᱼᱟ, ᱛᱚ ᱵᱮᱝᱠ ᱣᱟᱞᱟ ᱠᱟᱵᱷᱤ ᱵᱷᱤ ᱵᱟᱭ ᱯᱷᱳᱱᱟ᱾ ᱟᱯᱮ ᱜᱮ ᱱᱤᱦᱟᱹᱛᱤ ᱩᱱᱤᱭᱟᱜ, ᱭᱟᱱᱤ ᱟᱯᱱᱟᱨ ᱵᱮᱝᱠ ᱥᱟᱠᱷᱟ ᱪᱟᱞᱟᱜ ᱦᱩᱭᱩᱜ ᱛᱟᱯᱮᱭᱟ᱾ ᱚᱱᱟᱛᱮ ᱵᱮᱝᱠ ᱨᱮᱭᱟᱜ ᱠᱳᱭ ᱵᱷᱤ ᱠᱟᱨᱣᱟᱭ ᱛᱟᱦᱮᱱ ᱠᱟᱱᱟ, ᱚᱱᱟ ᱫᱚ ᱵᱮᱝᱠ ᱨᱮᱜᱮ ᱛᱟᱦᱮᱱ ᱠᱟᱱᱟ, ᱯᱷᱳᱱ ᱫᱣᱟᱨᱟ ᱫᱚ ᱵᱟᱝ ᱠᱟᱨᱣᱟᱭ ᱦᱩᱭᱩᱜ ᱠᱟᱱᱟ᱾ ᱚᱱᱟᱛᱮ ᱱᱚᱝᱠᱟ ᱡᱷᱟᱸᱥᱟ ᱨᱮ ᱟᱞᱚ ᱯᱮ ᱯᱟᱲᱟᱜ ᱛᱟᱵᱚᱱᱟ, ᱥᱚᱛᱚᱨᱠ ᱛᱟᱦᱮᱱ ᱛᱟᱵᱚᱱ ᱯᱮ ᱟᱨ ᱥᱩᱨᱚᱠᱪᱷᱟ ᱛᱟᱦᱮᱱ ᱯᱮ᱾ ᱛᱮᱦᱮᱧ ᱫᱚ ᱟᱯᱮ ᱠᱚ ᱞᱟᱹᱜᱤᱫ ᱡᱟᱱᱠᱟᱨᱤ ᱮᱢᱚᱜ ᱞᱟᱹᱜᱤᱫ ᱱᱚᱣᱟ ᱵᱷᱤᱰᱤᱭᱳ ᱞᱤᱧ ᱵᱮᱱᱟᱣ ᱞᱮᱫᱟ᱾ ᱢᱟ ᱛᱚᱵᱮ ᱠᱷᱟᱱ ᱛᱮᱦᱮᱧ ᱫᱚ ᱱᱤᱱᱟᱹᱜ ᱜᱮ, ᱡᱚᱦᱟᱨ᱾